ᱛᱤᱦᱤᱧ ᱫᱚ ᱥᱟᱶᱦᱮᱫ ᱥᱟᱛᱟᱢ ᱨᱮᱭᱟᱜ ᱥᱟᱱᱛᱟᱲᱤ ᱨᱚᱱᱚᱲ ᱠᱷᱚᱱ ᱛᱚᱱᱚᱲ ᱯᱟᱹᱨᱤᱥ ᱟᱹᱲᱟᱹ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ, ᱛᱚᱱᱚᱲ ᱯᱟᱹᱨᱤᱥ ᱨᱮᱭᱟᱜ ᱟᱹᱲᱟᱹ ᱠᱚᱫᱚ ᱚᱠᱟ ᱞᱮᱠᱟ? ᱱᱚᱰᱮ ᱡᱟᱦᱟᱸ ᱵᱳᱨᱰ ᱨᱮ ᱚᱞ ᱦᱩᱭ ᱟᱠᱟᱱᱟ, ᱡᱮᱞᱮᱠᱟ ᱞᱚᱜᱚᱱ, ᱵᱟᱹᱭ ᱵᱟᱹᱭ, ᱨᱮᱸᱡᱮ ᱨᱮᱸᱡᱮ, ᱯᱤᱲᱟᱹᱢ ᱯᱟᱴ, ᱵᱟᱨᱟᱝ ᱵᱟᱨᱟᱝ, ᱵᱷᱟᱸᱭ ᱵᱷᱟᱸᱭ, ᱫᱷᱟᱲᱟᱯ ᱫᱷᱟᱲᱟᱯ, ᱦᱟᱠᱚ ᱯᱟᱠᱚ, ᱞᱮᱜᱮᱡ ᱞᱮᱜᱮᱡ, ᱞᱮᱸᱜᱮᱫ ᱞᱮᱸᱜᱮᱫ, ᱥᱚᱨᱚᱡ ᱥᱚᱯᱚᱡ, ᱡᱤᱲᱤᱫ ᱡᱤᱲᱤᱫ, ᱦᱤᱸᱥᱤᱫ ᱦᱤᱸᱥᱤᱫ, ᱦᱟᱫᱟᱨ ᱦᱟᱫᱟᱨ, ᱦᱤᱯᱤᱲ ᱦᱤᱯᱤᱲ, ᱟᱹᱭᱩᱵ ᱟᱹᱭᱩᱵ, ᱛᱟᱨᱚᱢ ᱛᱩᱨᱩᱢ, ᱟᱨᱦᱚᱸ ᱮᱢᱟᱱ ᱮᱢᱟᱱ ᱟᱹᱲᱟᱹ ᱠᱚ ᱢᱮᱱᱟᱜ ᱜᱮᱭᱟ᱾ ᱛᱚ, ᱱᱚᱜᱼᱚ ᱱᱚᱣᱟ ᱟᱹᱲᱟᱹ ᱠᱚᱛᱮ ᱫᱚ ᱠᱟᱹᱢᱤ ᱨᱮᱭᱟᱜ ᱛᱚᱲ ᱛᱮᱫ ᱯᱷᱩᱴᱮᱞᱚᱜᱼᱟ᱾ ᱟᱫᱚ ᱚᱱᱟ ᱞᱮᱠᱟᱛᱮ ᱱᱚᱰᱮ ᱢᱩᱬᱩᱫ ᱠᱟᱛᱷᱟ ᱥᱮ ᱰᱮᱯᱷᱤᱱᱮᱥᱚᱱ ᱫᱚ ᱱᱚᱝᱠᱟ ᱦᱩᱭᱩᱜ ᱠᱟᱱᱟ, ᱡᱟᱦᱟᱸ ᱠᱚ ᱟᱹᱲᱟᱹ ᱛᱮᱫᱚ ᱠᱟᱹᱢᱤ ᱨᱮᱭᱟᱜ ᱛᱚᱲ ᱢᱮᱱᱮᱫ ᱠᱟᱱᱣᱟ ᱨᱮᱭᱟᱜ ᱜᱩᱱ ᱛᱮᱫ ᱯᱷᱩᱴᱮᱞᱚᱜᱼᱟ, ᱚᱱᱮ ᱚᱱᱠᱟᱱ ᱟᱹᱲᱟᱹ ᱠᱚᱫᱚ ᱛᱚᱱᱚᱲ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱛᱚ, ᱱᱚᱜᱼᱚ ᱱᱚᱝᱠᱟ ᱱᱚᱣᱟ ᱢᱩᱬᱩᱫ ᱠᱟᱛᱷᱟ ᱥᱮ ᱰᱮᱯᱷᱤᱱᱮᱥᱚᱱ ᱫᱚ ᱦᱩᱭᱩᱜᱼᱟ᱾ ᱟᱫᱚ ᱱᱚᱰᱮ ᱫᱟᱹᱭᱠᱟᱹ ᱞᱮᱠᱟᱛᱮ ᱥᱮ ᱮᱠᱡᱟᱢᱯᱮᱞ ᱞᱮᱠᱟᱛᱮ ᱧᱮᱞ ᱦᱩᱭ ᱞᱮᱱ ᱜᱮ᱾ ᱱᱚᱰᱮ 1 ᱨᱮ ᱚᱞ ᱦᱩᱭ ᱟᱠᱟᱱᱟ, ᱵᱤᱨᱡᱩ ᱫᱚ ᱦᱟᱠᱚ ᱯᱟᱠᱚ ᱧᱤᱨ ᱤᱫᱤᱭᱮᱫᱟ᱾ ᱛᱟᱦᱞᱮ ᱦᱟᱠᱚ ᱯᱟᱠᱚ, ᱱᱚᱜᱼᱚ ᱱᱚᱣᱟ ᱟᱹᱲᱟᱹ ᱫᱚ ᱛᱚᱱᱚᱲ ᱟᱹᱲᱟᱹ, ᱛᱚᱱᱚᱲ ᱯᱟᱹᱨᱤᱥ ᱟᱹᱲᱟᱹ ᱠᱟᱱᱟ᱾ ᱟᱫᱚ ᱚᱠᱟ ᱨᱮᱭᱟᱜ ᱛᱚᱱᱚᱲ ᱮᱫᱟᱭ? ᱠᱟᱱᱣᱟ ᱫᱚ ᱪᱮᱫ? ᱧᱤᱨ᱾ ᱱᱚᱜᱼᱚ ᱱᱟ ᱧᱤᱨ ᱫᱚ ᱠᱟᱱᱣᱟ ᱠᱟᱱᱟ᱾ ᱛᱟᱦᱞᱮ ᱚᱠᱟ ᱞᱮᱠᱟᱭ ᱧᱤᱨ ᱤᱫᱤᱭᱮᱫᱟ? ᱦᱟᱠᱚ ᱯᱟᱠᱚᱭ ᱧᱤᱨ ᱤᱫᱤᱭᱮᱫᱟ᱾ ᱱᱚᱜᱼᱚ ᱱᱚᱣᱟ ᱠᱟᱱᱣᱟ ᱨᱮᱭᱟᱜ ᱢᱟᱱᱮ ᱜᱩᱱ ᱛᱮᱫ ᱮ ᱯᱷᱩᱴᱮᱞ ᱦᱚᱪᱚᱭᱮᱫᱟ᱾ ᱱᱚᱣᱟ ᱜᱮ ᱠᱟᱱᱟ ᱛᱚᱱᱚᱲ ᱯᱟᱹᱨᱤᱥ ᱟᱹᱲᱟᱹ ᱫᱚ᱾ 2 ᱨᱮ ᱚᱱᱠᱟ ᱜᱮ ᱫᱟᱹᱭᱠᱟᱹ ᱵᱚᱱ ᱧᱮᱞ ᱞᱮᱜᱮ ᱥᱮ ᱮᱠᱡᱟᱢᱯᱚᱞ, ᱫᱟᱨᱮ ᱱᱟᱹᱲᱤ ᱨᱮᱭᱟᱜ ᱦᱤᱸᱥᱤᱫ ᱦᱤᱸᱥᱤᱫ ᱦᱚᱭ ᱛᱮᱫᱚ ᱢᱚᱡᱽ ᱵᱩᱡᱷᱟᱹᱜᱼᱟ᱾ ᱛᱟᱦᱞᱮ ᱱᱚᱰᱮ ᱠᱟᱱᱣᱟ ᱫᱚ ᱚᱠᱟᱴᱟᱜ? ᱠᱟᱱᱣᱟ ᱫᱚ ᱱᱚᱣᱟ ᱦᱚᱭ, ᱦᱚᱭ ᱨᱮᱭᱟᱜ ᱱᱚᱣᱟ ᱢᱟᱱᱮ ᱠᱟᱱᱣᱟ ᱨᱮᱭᱟᱜ ᱡᱟᱦᱟᱸ ᱛᱚᱱᱚᱲ ᱛᱮᱫ, ᱚᱱᱟ ᱫᱚ ᱚᱠᱟ ᱞᱮᱠᱟ? ᱦᱤᱸᱥᱤᱫ ᱦᱤᱸᱥᱤᱫ᱾ ᱱᱚᱜᱼᱚ ᱱᱚᱣᱟ ᱦᱤᱸᱥᱤᱫ ᱦᱤᱸᱥᱤᱫ ᱦᱚᱭ ᱛᱮᱫᱚ ᱢᱚᱡᱽ ᱵᱩᱡᱷᱟᱹᱜᱼᱟ᱾ ᱛᱟᱦᱞᱮ ᱱᱚᱣᱟ ᱦᱤᱸᱥᱤᱫ ᱦᱤᱸᱥᱤᱫ ᱫᱚ ᱛᱚᱱᱚᱲ ᱯᱟᱹᱨᱤᱥ ᱟᱹᱲᱟᱹ ᱠᱟᱱᱟ᱾ ᱛᱚ ᱚᱱᱮ ᱚᱱᱠᱟ ᱜᱮ 3 ᱨᱮ ᱵᱚᱱ ᱧᱮᱞ ᱞᱮᱜᱮ, ᱚᱠᱚᱭᱟᱜ ᱰᱷᱤᱝᱠᱤ ᱫᱷᱟᱯᱟᱲ ᱫᱷᱟᱯᱟᱲ ᱥᱟᱰᱮ ᱠᱟᱱᱟ? ᱛᱟᱦᱞᱮ ᱚᱠᱟ ᱞᱮᱠᱟ ᱥᱟᱰᱮ ᱠᱟᱱᱟ? ᱫᱷᱟᱯᱟᱲ ᱫᱷᱟᱯᱟᱲ ᱥᱟᱰᱮ ᱠᱟᱱᱟ᱾ ᱱᱚᱜᱼᱚ ᱱᱟ ᱫᱷᱟᱯᱟᱲ ᱫᱷᱟᱯᱟᱲ ᱡᱟᱦᱟᱸ ᱟᱹᱲᱟᱹ ᱠᱟᱱᱟ, ᱚᱱᱟ ᱫᱚ ᱛᱚᱱᱚᱲ ᱯᱟᱹᱨᱤᱥ ᱟᱹᱲᱟᱹ ᱠᱟᱱᱟ᱾ ᱟᱨ ᱡᱟᱦᱟᱸ ᱫᱚ ᱢᱮᱱ ᱦᱩᱭᱱᱟ, ᱱᱚᱰᱮ ᱠᱟᱱᱣᱟ ᱨᱮᱭᱟᱜ ᱜᱩᱱ ᱛᱮᱫ ᱮ ᱯᱷᱩᱴᱮᱞ ᱦᱚᱪᱚᱭᱮᱫᱟ᱾ ᱠᱟᱱᱣᱟ ᱫᱚ ᱚᱠᱟ ᱠᱟᱱᱟ? ᱱᱚᱜᱼᱚ ᱱᱚᱣᱟ ᱥᱟᱰᱮ᱾ ᱥᱟᱰᱮ ᱦᱚᱪᱚᱭᱮᱫᱟᱭ᱾ ᱛᱚ ᱚᱱᱠᱟ ᱜᱮ ᱟᱨᱦᱚᱸ ᱵᱚᱱ ᱧᱮᱞ ᱞᱮᱜᱮ 5 ᱨᱮᱭᱟᱜ ᱫᱟᱹᱭᱠᱟᱹ ᱥᱮ ᱮᱠᱡᱟᱢᱯᱚᱞ᱾ ᱢᱚᱬᱮ ᱨᱮᱭᱟᱜ ᱫᱚ ᱱᱚᱝᱠᱟ ᱢᱮᱱᱟᱜᱼᱟ᱾ ᱛᱚ ᱠᱩᱞᱟᱹᱭ ᱫᱚ ᱰᱟᱦᱟᱨ ᱛᱮ ᱯᱤᱲᱟᱹᱢ ᱯᱟᱴ ᱮ ᱧᱤᱨ ᱠᱮᱫᱟ᱾ ᱛᱟᱦᱞᱮ ᱚᱠᱟ ᱞᱮᱠᱟᱭ ᱧᱤᱨ ᱠᱮᱫᱟ? ᱯᱤᱲᱟᱹᱢ ᱯᱟᱴ᱾ ᱧᱤᱨ ᱫᱚ ᱪᱮᱫ ᱠᱟᱱᱟ? ᱠᱟᱱᱣᱟ, ᱠᱟᱱᱣᱟ ᱯᱟᱹᱨᱤᱥ ᱟᱹᱲᱟᱹ ᱠᱟᱱᱟ᱾ ᱛᱟᱦᱞᱮ ᱠᱟᱱᱣᱟ ᱯᱟᱹᱨᱤᱥ ᱨᱮᱭᱟᱜ ᱜᱩᱱ ᱛᱮᱫ ᱚᱠᱟ ᱞᱮᱠᱟᱭ ᱯᱷᱩᱴᱮᱞ ᱫᱟ? ᱡᱟᱦᱟᱸ ᱫᱚ ᱯᱤᱲᱟᱹᱢ ᱯᱟᱴ, ᱯᱤᱲᱟᱹᱢ ᱯᱟᱴᱮ ᱧᱤᱨ ᱮᱫᱟ᱾ ᱛᱚ ᱱᱚᱜᱼᱚ ᱱᱚᱝᱠᱟ ᱱᱚᱰᱮ ᱤᱭᱟᱹᱜ ᱠᱟᱱᱟ᱾ ᱟᱨ ᱱᱚᱰᱮ ᱦᱤᱲᱤᱡ ᱦᱚᱴᱚ ᱦᱩᱭ ᱠᱟᱱᱟ, ᱡᱟᱦᱟᱸ ᱫᱚ ᱯᱩᱱ ᱨᱮ ᱢᱤᱫᱴᱟᱝ ᱫᱟᱹᱭᱠᱟᱹ ᱚᱞ ᱢᱮᱱᱟᱜᱼᱟ᱾ ᱚᱱᱟ ᱫᱚ ᱚᱠᱟ ᱞᱮᱠᱟ? ᱵᱩᱨᱩ ᱡᱷᱟᱨᱱᱟ ᱫᱟᱜ ᱫᱚ ᱨᱮᱸᱡᱮ ᱨᱮᱸᱡᱮ ᱞᱤᱸᱡᱤ ᱟᱬᱜᱚᱱ ᱠᱟᱱᱟ᱾ ᱨᱮᱸᱡᱮ ᱨᱮᱸᱡᱮ ᱞᱤᱸᱡᱤ ᱟᱬᱜᱚᱱ ᱠᱟᱱᱟ᱾ ᱛᱟᱦᱞᱮ ᱚᱠᱟ ᱞᱮᱠᱟ ᱞᱤᱸᱡᱤ ᱟᱬᱜᱚᱱ ᱠᱟᱱᱟ? ᱱᱚᱣᱟ ᱨᱮᱸᱡᱮ ᱨᱮᱸᱡᱮ᱾ ᱛᱟᱦᱞᱮ ᱞᱤᱸᱡᱤ ᱫᱚ ᱪᱮᱫ ᱠᱟᱱᱟ? ᱠᱟᱱᱣᱟ ᱯᱟᱹᱨᱤᱥ ᱟᱹᱲᱟᱹ ᱠᱟᱱᱟ᱾ ᱟᱨ ᱠᱟᱱᱣᱟ ᱯᱟᱹᱨᱤᱥ ᱨᱮᱭᱟᱜ ᱥᱮ ᱠᱟᱱᱣᱟ ᱨᱮᱭᱟᱜ ᱜᱩᱱ ᱛᱮᱫ ᱫᱚᱭ ᱯᱷᱩᱴᱮᱞ ᱮᱫᱟ ᱱᱚᱣᱟ ᱛᱚᱱᱚᱲ ᱯᱟᱹᱨᱤᱥ ᱟᱹᱲᱟᱹ ᱛᱮ᱾ ᱱᱚᱣᱟ ᱛᱚᱱᱚᱲ ᱯᱟᱹᱨᱤᱥ ᱟᱹᱲᱟᱹ ᱫᱚ ᱚᱠᱟ? ᱡᱟᱦᱟᱸ ᱫᱚ ᱨᱮᱸᱡᱮ ᱨᱮᱸᱡᱮ᱾ ᱱᱚᱜᱼᱚ ᱱᱚᱣᱟ ᱛᱚᱱᱚᱲ ᱯᱟᱹᱨᱤᱥ ᱟᱹᱲᱟᱹ ᱫᱚ ᱠᱟᱱᱟ᱾ ᱟᱫᱚ ᱱᱚᱰᱮ ᱡᱟᱦᱟᱸ ᱪᱟᱨᱪᱟ ᱦᱩᱭᱮᱱᱟ, ᱱᱚᱣᱟ ᱟᱸᱡᱚᱢ ᱠᱟᱛᱮᱫ ᱥᱮ ᱧᱮᱞ ᱠᱟᱛᱮᱫ ᱟᱯᱮᱭᱟᱜ ᱫᱤᱥ ᱦᱩᱫᱤᱥ ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱟᱨᱦᱚᱸ ᱡᱟᱦᱟᱸ ᱵᱟᱰᱟᱭ ᱛᱮᱱᱟᱜ ᱠᱚᱫᱚ ᱫᱟᱨᱟᱭᱟᱜ ᱫᱤᱱ ᱨᱮ ᱱᱟᱣᱟ ᱱᱟᱣᱟ ᱵᱷᱤᱰᱤᱭᱳ ᱠᱚᱨᱮ ᱪᱟᱨᱪᱟᱭ ᱦᱩᱭᱩᱜᱼᱟ᱾ ᱟᱨ ᱟᱯᱮ ᱦᱚᱸ ᱵᱷᱤᱰᱤᱭᱳ ᱠᱚ ᱡᱟᱣᱜᱮ ᱧᱮᱞ ᱤᱫᱤ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾